ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱵᱷᱟᱫᱚᱨ ᱵᱚᱸᱜᱟ ᱤᱨᱟᱹᱞᱟᱹᱢᱤ ᱡᱟᱹᱨᱩᱢ ᱢᱟᱦᱟ ᱟᱨ ᱵᱟᱝ 22 ᱥᱮᱯᱴᱮᱢᱵᱚᱨ, ᱥᱩᱠᱩᱞᱵᱟᱨ᱾ ᱟᱨ ᱛᱮᱦᱮᱧ ᱫᱚ ᱥᱮᱴᱮᱨ ᱦᱩᱭ ᱠᱟᱱᱟ ᱟᱵᱚᱣᱟᱜ ᱴᱷᱟᱶ ᱢᱮᱱᱫᱚ ᱟᱵᱚᱣᱟᱜ ᱰᱟᱹᱦᱤ, ᱡᱟᱦᱟᱸ ᱨᱮᱱᱟᱜ ᱯᱚᱱᱤ ᱯᱚᱨᱤᱵᱟ ᱪᱟᱥ ᱟᱠᱟᱱᱟ, ᱚᱱᱟ ᱴᱷᱟᱶ ᱞᱮ ᱥᱮᱴᱮᱨ ᱟᱠᱟᱱᱟ᱾ ᱟᱨ ᱟᱹᱰᱤ ᱮᱢᱟᱱ ᱛᱮᱭᱟᱜ ᱱᱚᱰᱮ ᱪᱟᱥ ᱟᱠᱟᱱᱟ᱾ ᱟᱨ ᱡᱟᱦᱟᱸ ᱢᱟᱲᱟᱝ ᱫᱷᱟᱣ ᱱᱚᱝᱠᱟ ᱜᱮ ᱫᱟᱜ ᱦᱩᱭᱱᱟ, ᱚᱱᱟᱛᱮ ᱟᱹᱛᱩ ᱟᱠᱟᱫᱼᱟᱭ᱾ ᱟᱨ ᱚᱱᱟ ᱠᱚ ᱞᱟᱹᱜᱤᱫ ᱜᱮ ᱱᱚᱣᱟ ᱡᱟᱝ ᱠᱚ ᱟᱹᱜᱩ ᱟᱠᱟᱱᱟ᱾ ᱟᱨ ᱡᱟᱦᱟᱸ ᱡᱟᱦᱟᱸ ᱡᱟᱭᱜᱟ ᱨᱮ ᱟᱹᱛᱩ ᱟᱠᱟᱱᱟ, ᱜᱚᱡ ᱟᱠᱟᱱᱟ, ᱚᱱᱟ ᱡᱟᱭᱜᱟ ᱨᱮ ᱱᱟᱦᱟᱜ ᱱᱟᱹᱲᱠᱟᱹ, ᱠᱟᱨᱞᱟ, ᱛᱟᱦᱮᱨ, ᱟᱨ ᱡᱷᱤᱸᱜᱟᱹ, ᱟᱨ ᱦᱚᱛᱚᱫ, ᱠᱚᱦᱚᱸᱰᱟ, ᱡᱷᱚᱛᱚ ᱞᱮᱠᱟᱱᱟᱜ ᱯᱚᱱᱤ ᱯᱚᱨᱤᱵᱟ ᱡᱤᱱᱤᱥ ᱟᱹᱜᱩ ᱟᱠᱟᱱᱟ᱾ ᱡᱟᱝ ᱛᱮᱫ ᱛᱮᱦᱮᱧ ᱫᱚ ᱱᱟᱦᱟᱜ ᱨᱚᱦᱚᱭ ᱦᱩᱭᱩᱜ ᱠᱟᱱᱟ᱾ ᱟᱨ ᱢᱚᱫᱟ ᱠᱚᱫᱚ ᱦᱚᱞᱟ ᱨᱮ ᱞᱟ ᱟᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱱᱩᱠᱩ ᱠᱚᱲᱟ, ᱟᱞᱮ ᱨᱮᱱ ᱠᱚᱲᱟ ᱛᱮᱦᱮᱧ ᱫᱚ ᱱᱟᱦᱟᱜ ᱞᱮ ᱰᱤᱭᱩᱴᱤ ᱞᱟᱹᱜᱤᱫ᱾ ᱟᱨ ᱡᱟᱝ ᱵᱟᱪᱷᱟᱣ ᱚᱸᱰᱮ ᱠᱚ ᱪᱟᱹᱞᱩ ᱟᱠᱟᱫᱼᱟ᱾ ᱟᱨ ᱢᱤᱫ ᱨᱮ ᱦᱚᱞᱟ ᱨᱮ ᱵᱟᱹᱭᱥᱟᱹᱣ ᱞᱮᱱᱟ, ᱢᱮᱱᱫᱚ ᱦᱚᱞᱟ ᱨᱮ ᱡᱚᱵᱮ ᱞᱮᱱᱟ᱾ ᱟᱨ ᱪᱮᱞᱟ ᱠᱚᱲᱟ, ᱨᱮᱰᱤ ᱜᱮᱛᱚ? ᱵᱟᱥ᱾ ᱟᱨ ᱚᱱᱠᱟ ᱜᱮ ᱱᱟᱦᱟᱜ ᱢᱤᱫ ᱫᱤᱱ ᱫᱚ ᱱᱟᱦᱟᱜ ᱞᱮ ᱥᱚᱲᱮᱭᱟ ᱢᱟ᱾ ᱦᱮᱸ, ᱞᱤᱝᱜᱩ, ᱪᱮᱫ ᱪᱮᱫ ᱵᱚ ᱥᱚᱲᱮᱭᱟ ᱢᱟ ᱞᱟᱹᱭ ᱢᱮ? ᱠᱟᱨᱞᱟ, ᱱᱟᱹᱲᱠᱟᱹ, ᱡᱷᱤᱸᱜᱟᱹ, ᱵᱮᱨᱮᱞ ᱛᱮᱜᱮ᱾ ᱵᱷᱩᱸᱰᱤ, ᱵᱷᱩᱸᱰᱤ, ᱠᱟᱨᱞᱟ, ᱱᱟᱹᱲᱠᱟᱹ, ᱦᱚᱛᱚᱫ, ᱠᱚᱦᱰᱟ, ᱠᱚᱦᱰᱟ, ᱡᱷᱤᱸᱜᱟᱹ ᱠᱚ᱾ ᱵᱮᱨᱮᱞ ᱛᱮᱜᱮ ᱚᱱᱟ ᱫᱚ᱾ ᱵᱮᱨᱮᱞ ᱛᱮᱜᱮ᱾ ᱟᱨ ᱴᱷᱤᱠ ᱜᱮᱭᱟ ᱛᱚᱵᱮ, ᱟᱨ ᱱᱤᱛᱚᱜ ᱟᱨ ᱵᱷᱤᱛᱤᱨ ᱥᱮᱱ ᱵᱚ ᱵᱚᱞᱚᱱᱟ, ᱟᱵᱚᱣᱟᱜ ᱡᱟᱦᱟᱸ ᱨᱮᱱᱟᱜ ᱯᱟᱲ ᱦᱩᱭ ᱠᱟᱱᱟ, ᱚᱱᱟ ᱵᱷᱤᱛᱤᱨ ᱵᱚ ᱵᱚᱞᱚᱱᱟ᱾ ᱴᱤᱠᱲᱩᱢ, ᱡᱤᱠᱤ, ᱛᱚᱦᱚᱨ᱾ ᱱᱩᱠᱩ ᱱᱟᱜ ᱟᱞᱮ ᱨᱮᱱ ᱠᱟᱹᱢᱤᱭᱟᱹ ᱠᱚᱲᱟ ᱠᱚ, ᱦᱮᱢᱵᱨᱚᱢ ᱠᱟᱹᱨᱡᱤ ᱯᱟᱲ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱡᱩᱲᱩ ᱴᱷᱤᱠ ᱠᱟᱱᱟ᱾ ᱱᱚᱣᱟ ᱫᱚ ᱛᱟᱦᱮᱨ ᱠᱟᱱᱟ, ᱛᱟᱦᱮᱨ ᱡᱟᱝ᱾ ᱱᱚᱣᱟ ᱫᱚ ᱠᱟᱨᱞᱟ᱾ ᱟᱨ ᱢᱤᱫᱴᱟᱝ ᱜᱮ 5 ᱴᱟᱠᱟ ᱫᱟᱢ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱡᱷᱤᱸᱜᱟᱹ᱾ ᱡᱷᱟᱹᱞ ᱦᱚᱛᱚᱫ᱾ ᱟᱨ ᱱᱚᱜᱼᱚ ᱱᱚᱣᱟ ᱫᱚ ᱠᱟᱨᱞᱟ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱠᱚᱦᱚᱸᱰᱟ᱾ ᱱᱚᱣᱟ ᱫᱚ ᱦᱟᱭᱵᱨᱤᱰ ᱡᱷᱤᱸᱜᱟᱹ᱾ ᱟᱨ ᱱᱚᱜᱼᱚ ᱱᱚᱣᱟ ᱫᱚ ᱵᱷᱩᱸᱰᱤ, ᱦᱚᱞᱟ ᱨᱮ ᱡᱷᱚᱛᱚ ᱡᱚᱵᱮ ᱟᱠᱟᱱᱟ, ᱱᱚᱣᱟ ᱫᱚ ᱜᱚᱡᱟ ᱜᱚᱫ ᱮᱱᱟ᱾ ᱟᱨ ᱱᱚᱜᱼᱚ ᱱᱚᱣᱟ ᱫᱚ ᱱᱟᱹᱲᱠᱟᱹ ᱠᱟᱱᱟ᱾ ᱟᱨ ᱱᱚᱜᱼᱚ ᱱᱟ ᱦᱚᱸ ᱡᱷᱤᱸᱜᱟᱹ᱾ ᱟᱨ ᱱᱟᱦᱟᱜ ᱱᱚᱣᱟ ᱠᱚᱲᱟ ᱪᱮᱫ ᱞᱮᱠᱟᱭᱟ ᱦᱟᱱᱟ ᱥᱟᱠᱟᱢ ᱫᱚ ᱵᱩᱡᱷᱟᱹᱣ ᱠᱟᱱᱟ? ᱟᱪᱪᱷᱟ, ᱛᱚᱵᱮ ᱛᱮᱦᱮᱧᱟᱜ ᱯᱨᱳᱜᱨᱟᱢ ᱫᱚ ᱱᱟᱦᱟᱜ ᱥᱟᱨᱚ ᱞᱮ ᱮᱢᱟ ᱟᱨ ᱱᱚᱜᱼᱚ ᱱᱟ ᱡᱟᱝ ᱠᱚᱞᱮ ᱛᱚᱯᱟᱭᱟ᱾ ᱦᱚᱞᱟ ᱨᱮ ᱢᱚᱸᱫᱟ ᱠᱚᱫᱚᱞᱮ ᱥᱟᱯᱲᱟᱣ ᱴᱷᱤᱠ ᱟᱠᱟᱜᱼᱟ᱾ ᱟᱨ ᱴᱷᱤᱠ ᱜᱮᱭᱟ, ᱫᱮᱞᱟ ᱵᱚ ᱞᱟᱦᱟ ᱞᱮᱱ ᱜᱮ᱾ ᱵᱟᱦᱩᱵᱚᱞᱤ ᱞᱮᱠᱟ ᱡᱟᱦᱟᱸᱭ ᱨᱟᱠᱟᱵ ᱟᱠᱟᱫ ᱫᱚ, ᱩᱱᱤ ᱫᱚ ᱱᱟᱦᱟᱜ ᱥᱟᱨᱚ ᱠᱚᱲᱟ ᱠᱟᱱ ᱛᱟᱞᱮᱭᱟ᱾ ᱪᱚᱯᱚᱞ ᱫᱚ ᱚᱱᱟ ᱵᱟᱦᱨᱮ ᱥᱮᱱ ᱨᱮᱵᱚ ᱫᱚᱦᱚᱭᱟ ᱠᱚᱲᱟ ᱠᱚ᱾ ᱟᱨ ᱱᱚᱰᱮ ᱵᱚ ᱧᱮᱞ ᱫᱟᱲᱮᱭᱟᱜ ᱠᱟᱱ, ᱱᱚᱜᱼᱚ ᱱᱚᱝᱠᱟ ᱯᱟᱲ ᱦᱩᱭ ᱠᱟᱱᱟ᱾ ᱵᱟᱦᱟ ᱫᱚ ᱪᱮᱫ ᱞᱮᱠᱟᱛᱮ ᱧᱩᱨᱩᱜ ᱠᱟᱱᱟ, ᱟᱹᱰᱤ ᱯᱚᱦᱚ ᱫᱚ᱾ ᱚᱱᱟ ᱛᱟᱞᱟ ᱢᱟᱞᱟ ᱨᱮ ᱫᱚᱦᱚ ᱜᱚᱫ ᱠᱟᱜ ᱢᱮ, ᱚᱱᱟ ᱤᱭᱟᱹ ᱛᱮᱫ, ᱥᱟᱨᱚ ᱛᱮᱫ᱾ ᱪᱮᱫ ᱡᱚᱜᱚᱱᱱᱟ ᱵᱟ? ᱫᱤᱱᱟᱹᱢ ᱵᱟᱡᱟᱨ ᱪᱟᱞᱟᱜ ᱛᱚ? ᱚᱠᱚᱭ ᱟᱞ? ᱱᱚᱜᱼᱚ ᱱᱚᱝᱠᱟ ᱥᱟᱯᱲᱟᱣ ᱠᱟᱱᱟ, ᱵᱟᱠᱚ ᱴᱷᱤᱠ ᱠᱟᱱᱟ᱾ ᱱᱚᱣᱟ ᱫᱚ ᱡᱚ ᱜᱚᱫ ᱮᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱜᱼᱚ ᱱᱚᱣᱟ ᱵᱟᱦᱟ ᱪᱮᱫ ᱞᱮᱠᱟᱛᱮ ᱧᱩᱨᱩᱜ ᱠᱟᱱᱟ, ᱵᱟᱭ ᱵᱩᱡᱷᱟᱹᱜ ᱠᱟᱱᱟ᱾ ᱟᱹᱰᱤᱜᱟᱱ ᱵᱟᱦᱟ ᱮᱱᱛᱮ ᱧᱩᱨ ᱮᱱᱟ᱾ ᱮᱨᱤᱭᱟ ᱵᱚᱱ ᱧᱮᱞ ᱫᱟᱲᱮᱭᱟᱜ ᱠᱟᱱᱟ, ᱢᱟᱨᱟᱝ ᱧᱚᱜ ᱜᱮᱭᱟ ᱮᱨᱤᱭᱟ᱾ ᱟᱨ ᱱᱚᱜᱼᱚ ᱱᱚᱛᱮ ᱡᱟᱦᱟᱸ ᱵᱚᱱ ᱧᱮᱞᱮᱫᱼᱟ, ᱱᱚᱛᱮ ᱫᱚ ᱱᱟᱦᱟᱜ ᱟᱵᱚ ᱛᱟᱦᱮᱨ, ᱱᱟᱹᱲᱠᱟᱹ, ᱡᱷᱤᱸᱜᱟᱹ, ᱠᱟᱨᱞᱟ, ᱦᱚᱛᱚᱫ, ᱠᱚᱦᱚᱸᱰᱟ, ᱵᱷᱩᱸᱰᱤ, ᱱᱚᱣᱟ ᱯᱟᱥᱴᱟ ᱨᱮᱫᱚ ᱱᱚᱜᱼᱚ ᱱᱟ ᱫᱚ ᱱᱟᱦᱟᱜ ᱛᱟᱦᱮᱨ ᱠᱟᱱᱟ᱾ ᱟᱨ ᱱᱚᱜᱼᱚ ᱱᱚᱣᱟ ᱞᱟᱭᱤᱱ ᱫᱚ ᱱᱟᱦᱟᱜ ᱵᱷᱩᱸᱰᱤ᱾ ᱮᱱᱟ ᱱᱟᱛᱮ ᱱᱟᱦᱟᱜ ᱦᱟᱸᱰᱮ ᱵᱚᱱ ᱧᱮᱞ ᱫᱟᱲᱮᱭᱟᱜ ᱠᱟᱱᱟ, ᱱᱚᱛᱮ ᱫᱚ ᱱᱟᱦᱟᱜ ᱱᱚᱣᱟ ᱫᱚ ᱱᱟᱦᱟᱜ ᱡᱟᱹᱱᱩᱢ ᱵᱮᱸᱜᱟᱲ, ᱡᱟᱹᱱᱩᱢ ᱵᱮᱸᱜᱟᱲ ᱱᱟᱦᱟᱜ ᱡᱚᱛᱚ ᱯᱟᱨᱪᱟᱣ ᱦᱩᱭ ᱠᱟᱱᱟ᱾ ᱟᱨ ᱱᱟᱦᱟᱜ ᱱᱚᱣᱟ ᱯᱟᱥᱴᱟ ᱵᱚᱱ ᱧᱮᱞ ᱫᱟᱲᱮᱭᱟᱜ ᱠᱟᱱᱟ, ᱡᱟᱦᱟᱸ ᱟᱲᱮ ᱠᱟᱱᱟ, ᱱᱚᱛᱮ ᱫᱚ ᱱᱟᱦᱟᱜ ᱵᱚᱥᱮᱨ ᱟᱹᱲᱩ ᱵᱟᱜᱚ ᱠᱟᱱᱟ᱾ ᱟᱨ ᱥᱟᱱᱟᱢ ᱠᱚᱵᱚ ᱡᱚᱢᱟ᱾ ᱱᱚᱣᱟ ᱫᱚ ᱱᱟᱦᱟᱜ ᱟᱨᱟᱜ ᱟᱹᱲᱩ, ᱢᱮᱱ ᱫᱚ ᱱᱟᱦᱟᱜ ᱵᱤᱞᱟᱹᱛᱤ, ᱟᱨ ᱱᱚᱣᱟ ᱫᱚ ᱠᱩᱥᱢᱤ ᱵᱟᱦᱟ᱾ ᱟᱨ ᱴᱷᱤᱠ ᱜᱮᱭᱟ, ᱱᱤᱛᱚᱜ ᱟᱵᱚᱣᱟᱜ ᱠᱷᱮᱞᱳᱸᱰ ᱵᱚ ᱮᱦᱚᱵ ᱧᱚᱜ ᱞᱮᱜᱮ᱾ ᱟᱨ ᱱᱩᱜᱼᱩ ᱱᱩᱠᱤᱱ ᱠᱚᱲᱟ ᱫᱚ ᱱᱟᱦᱟᱜ ᱠᱷᱚᱛ ᱠᱤᱱ ᱮᱢᱮᱫ ᱛᱟᱞᱮ᱾ ᱟᱹᱰᱤ ᱡᱳᱨ ᱥᱤᱸᱜ ᱠᱤᱱ ᱪᱷᱩᱴᱟᱹᱣ ᱠᱟᱱᱟ᱾ ᱟᱨ ᱱᱚᱣᱟ ᱠᱷᱚᱛ ᱫᱚ ᱱᱟᱦᱟᱜ ᱟᱵᱚ ᱜᱩᱨᱤᱡ ᱠᱷᱚᱛ ᱠᱟᱱᱟ᱾ ᱱᱚᱣᱟ ᱫᱚ ᱰᱩᱝᱨᱤᱰᱤ ᱟᱹᱛᱩ ᱠᱷᱚᱱᱟᱜ ᱟᱹᱜᱩ ᱟᱠᱟᱱᱟ᱾ ᱱᱚᱛᱮ ᱵᱚᱱ ᱧᱮᱞ ᱫᱟᱲᱮᱭᱟᱜ ᱠᱟᱱ, ᱱᱚᱜᱼᱚ ᱱᱚᱣᱟ ᱡᱟᱦᱟᱸ ᱜᱮ ᱱᱟᱦᱟᱜ ᱢᱚᱸᱫᱟᱞᱟ ᱟᱠᱟᱱ ᱫᱚ, ᱱᱚᱛᱮ ᱫᱚ ᱱᱟᱦᱟᱜ ᱵᱤᱞᱟᱹᱛᱤ, 400 ᱯᱟᱠᱷᱟ ᱯᱟᱠᱷᱤ ᱢᱚᱸᱫᱟᱞᱟ ᱟᱠᱟᱱᱟ ᱱᱚᱛᱮ᱾ ᱟᱨ ᱚᱱᱟ ᱫᱚ ᱪᱟᱨᱟ ᱵᱟᱝ ᱟᱹᱜᱩ ᱟᱠᱟᱱᱟ᱾ ᱟᱨ ᱱᱚᱜᱼᱚ ᱱᱚᱛᱮᱱᱟᱜ ᱡᱟᱦᱟᱸ 4 ᱯᱷᱩᱴ ᱨᱮ ᱥᱟᱺᱜᱤᱧ ᱵᱚᱱ ᱧᱮᱞᱮᱜᱼᱟ, ᱱᱚᱛᱮ ᱫᱚ ᱱᱟᱦᱟᱜ ᱵᱮᱸᱜᱟᱲ ᱠᱟᱱᱟ, ᱡᱚᱛᱚ ᱡᱟᱹᱱᱩᱢ ᱵᱮᱸᱜᱟᱲ ᱜᱮ ᱯᱟᱨᱪᱟᱣ ᱦᱩᱭᱩᱜ ᱠᱟᱱᱟ᱾ ᱚᱸᱰᱮ ᱠᱚ ᱪᱷᱩᱴᱟᱹᱣ ᱟᱠᱟᱱ ᱛᱟᱞᱮᱭᱟ ᱟᱹᱰᱤ ᱡᱳᱨᱥᱳᱨ ᱠᱚᱲᱟ ᱠᱚ᱾ ᱴᱷᱤᱠ ᱜᱮᱭᱟ, ᱛᱚᱵᱮ ᱱᱚᱰᱮ ᱵᱚᱱ ᱧᱮᱞ ᱠᱮᱜᱼᱟ, ᱱᱚᱜᱼᱚ ᱱᱚᱝᱠᱟᱱ ᱯᱟᱲ ᱦᱩᱰᱤᱧ ᱦᱩᱰᱤᱧ ᱫᱷᱟᱨᱟ ᱦᱩᱭ ᱠᱟᱱᱟ᱾ ᱟᱨ ᱟᱥᱟᱭᱟᱵᱚ ᱵᱮᱥ ᱜᱮ ᱦᱩᱭᱩᱜ ᱢᱟ᱾ ᱴᱷᱤᱠ ᱜᱮᱭᱟ, ᱛᱚᱵᱮ ᱱᱚᱣᱟ ᱦᱮᱢᱵᱨᱚᱢ ᱠᱚᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚᱵᱚ ᱦᱤᱲᱤᱧ ᱢᱟ᱾ ᱟᱨ ᱡᱟᱦᱟᱱᱟᱜ ᱜᱟᱱᱚᱜ ᱵᱟᱝ ᱜᱟᱱᱚᱜ ᱫᱚ ᱱᱟᱦᱟᱜ ᱠᱚᱢᱮᱱᱴ ᱛᱮᱵᱚ ᱞᱟᱹᱭ ᱥᱟᱰᱮ ᱢᱟ᱾ ᱟᱨ ᱴᱷᱤᱠ ᱜᱮᱭᱟ, ᱛᱚᱵᱮ ᱢᱟ, ᱡᱚᱦᱟᱨ᱾